ᱡᱚᱦᱟᱨ ᱜᱮ᱾ ᱫᱤᱥ ᱦᱩᱫᱤᱥ ᱪᱮᱱᱮᱞ ᱠᱷᱚᱱᱟᱜ ᱤᱧ ᱥᱟᱶᱨᱤ ᱦᱮᱢᱵᱨᱚᱢ ᱛᱮᱦᱮᱧ ᱟᱵᱚ ᱠᱚ ᱛᱟᱞᱟᱨᱮ ᱢᱤᱫᱴᱟᱝ ᱜᱷᱟᱨᱮᱞᱩ ᱱᱩᱥᱠᱟ ᱟᱹᱜᱩ ᱠᱟᱛᱮᱧ ᱦᱮᱡ ᱟᱠᱟᱱᱟ᱾ ᱛᱮᱦᱮᱧ ᱱᱚᱣᱟ ᱜᱷᱟᱨᱮᱞᱩ ᱱᱩᱥᱠᱟ ᱫᱚ ᱱᱚᱝᱠᱟᱱᱟᱜ ᱠᱟᱱᱟ, ᱡᱟᱦᱟᱸ ᱠᱤ ᱚᱨᱥᱚ, ᱚᱨᱥᱚ ᱵᱚᱱ ᱢᱮᱛᱟᱜᱼᱟ ᱟᱵᱚ ᱫᱚ, ᱟᱨ ᱫᱤᱠᱩ ᱫᱚ ᱵᱟᱵᱟᱥᱤᱨ ᱠᱚ ᱢᱮᱛᱟᱜᱼᱟ᱾ ᱚᱱᱟ ᱚᱨᱥᱚ ᱱᱤᱛᱚᱜ ᱡᱟᱦᱟᱸ ᱞᱮᱠᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱥᱩᱵᱤᱫᱷᱟᱜ ᱠᱟᱱᱟ ᱟᱨ ᱞᱟᱡᱟᱣ ᱠᱷᱟᱹᱛᱤᱨ ᱵᱟᱝ ᱠᱚ ᱞᱟᱹᱭᱮᱜᱼᱟ, ᱟᱨ ᱚᱱᱟ ᱞᱟᱥᱴ ᱢᱳᱢᱮᱱᱴ ᱨᱮ ᱟᱹᱰᱤ ᱫᱤᱱ ᱦᱩᱭ ᱞᱮᱱᱠᱷᱟᱱ ᱛᱟᱭᱚᱢ ᱫᱚ ᱰᱟᱠᱛᱟᱨ ᱴᱷᱮᱱ ᱫᱚ ᱚᱯᱟᱨᱮᱥᱚᱱ ᱜᱮ ᱱᱚᱣᱟ ᱫᱚᱠᱚ ᱥᱟᱡᱮᱥᱟ᱾ ᱟᱨ ᱱᱚᱣᱟ ᱚᱨᱥᱚ ᱪᱮᱫ ᱞᱮᱠᱟ ᱨᱮ ᱦᱩᱭᱩᱜ ᱠᱟᱱᱟ? ᱱᱚᱣᱟ ᱚᱨᱥᱚ ᱫᱚ ᱟᱵᱚᱣᱟᱜ ᱱᱚᱣᱟ ᱰᱟᱭᱡᱮᱥᱴᱤᱵᱷ ᱵᱮᱥ ᱵᱟᱭ ᱦᱩᱭᱩᱜ ᱠᱟᱱᱟ᱾ ᱪᱮᱫ ᱠᱷᱟᱹᱛᱤᱨ ᱚᱱᱟ ᱫᱚ ᱵᱟᱝ ᱦᱩᱭᱩᱜ ᱠᱟᱱᱟ? ᱱᱚᱜᱼᱚᱭ ᱫᱟᱜ ᱵᱟᱵᱚᱱ ᱧᱩᱭᱟ, ᱫᱟᱜ ᱠᱚᱢ ᱵᱚᱱ ᱧᱩᱭᱟ, ᱫᱟᱜ ᱠᱤ ᱵᱟᱵᱚᱱ ᱧᱩᱭᱟ? ᱫᱟᱜ ᱫᱚᱵᱚᱱ ᱧᱩᱭᱟ, ᱫᱟᱜ ᱠᱚᱢ ᱵᱚᱱ ᱧᱩᱭᱟ᱾ ᱟᱨ ᱡᱟᱦᱟᱱᱟᱜ ᱜᱮ ᱥᱩᱠᱷᱟ ᱥᱩᱠᱷᱟ ᱵᱚ ᱡᱚᱢᱟ, ᱠᱚᱢ ᱫᱟᱜ ᱵᱚᱱ ᱧᱩᱭᱟ, ᱦᱟᱱᱛᱮ ᱱᱟᱛᱮ ᱵᱚ ᱪᱟᱞᱟᱜᱼᱟ, ᱚᱱᱠᱟ ᱚᱱᱠᱟ ᱛᱮᱜᱮ ᱱᱚᱣᱟ ᱦᱚᱲᱢᱚ ᱨᱮ ᱱᱩᱱᱟᱹᱜ ᱫᱟᱜ ᱠᱚᱢᱚᱜᱼᱟ᱾ ᱫᱟᱜ ᱠᱚᱢ ᱞᱮᱱᱠᱷᱟᱱ ᱜᱮ ᱟᱵᱚᱣᱟᱜ ᱪᱷᱩᱴᱤ ᱟᱸᱛ ᱨᱮ ᱢᱩᱞ ᱯᱷᱟᱸᱥᱟᱜᱼᱟ᱾ ᱢᱩᱞ ᱯᱷᱟᱸᱥᱟᱣ ᱞᱮᱱᱠᱷᱟᱱ ᱜᱮ ᱛᱟᱭᱚᱢ ᱫᱚ ᱚᱱᱟ ᱫᱚ ᱵᱮᱥ ᱪᱮᱨᱦᱟ ᱵᱟᱭ ᱟᱬᱜᱚ ᱪᱟᱵᱟᱜ ᱠᱷᱟᱹᱛᱤᱨ ᱪᱷᱟᱲᱟᱣ ᱫᱷᱟᱨᱟ, ᱚᱱᱟ ᱠᱷᱟᱹᱛᱤᱨ ᱱᱚᱣᱟ ᱨᱳᱜᱽ ᱫᱚᱭ ᱵᱟᱹᱭ ᱵᱟᱹᱭ ᱛᱮ ᱜᱷᱮᱨᱟᱣ ᱟᱹᱜᱩ ᱵᱚᱱᱟᱭ᱾ ᱚᱱᱟ ᱠᱷᱟᱹᱛᱤᱨ ᱛᱮᱦᱮᱧ ᱤᱧ ᱟᱯᱮ ᱠᱚ ᱛᱟᱞᱟᱨᱮ ᱢᱤᱫᱴᱟᱝ ᱜᱷᱟᱨᱮᱞᱩ ᱱᱩᱥᱠᱟᱧ ᱟᱹᱜᱩ ᱟᱠᱟᱫᱼᱟ᱾ ᱚᱱᱟ ᱫᱚ ᱱᱚᱜᱼᱚ ᱱᱚᱝᱠᱟᱱ ᱜᱷᱟᱨᱮᱞᱩ ᱱᱩᱥᱠᱟ ᱠᱟᱱᱟ᱾ ᱟᱨ ᱱᱚᱜᱼᱚᱭ ᱛᱚᱣᱟ ᱟᱨ ᱱᱮᱵᱩ, ᱛᱚᱣᱟ ᱟᱨ ᱱᱮᱵᱩᱧ ᱟᱹᱜᱩ ᱟᱠᱟᱫᱼᱟ᱾ ᱪᱮᱫᱟᱜ ᱢᱮᱱᱟ, ᱛᱚᱣᱟ ᱟᱨ ᱱᱮᱵᱩ ᱫᱚ ᱡᱷᱚᱛᱚ ᱦᱚᱲ ᱜᱮᱵᱚᱱ ᱵᱟᱲᱟᱭᱟ, ᱛᱚᱣᱟ ᱟᱨ ᱱᱮᱵᱩ ᱠᱚ ᱞᱟᱜᱟᱣ ᱜᱮᱭᱟ᱾ ᱮᱱᱠᱷᱟᱱ ᱚᱠᱟ ᱛᱟᱹᱨᱤᱠᱟᱛᱮ ᱛᱚᱣᱟ ᱟᱨ ᱱᱮᱵᱩ ᱵᱚᱱ ᱡᱚᱢ ᱞᱮᱠᱷᱟᱱ ᱱᱚᱣᱟ ᱨᱳᱜᱽ ᱠᱷᱚᱱᱟᱜ ᱢᱩᱠᱛᱚᱜ ᱟᱵᱚᱱ, ᱪᱮ ᱱᱚᱣᱟ ᱨᱳᱜᱽ ᱦᱚᱲᱢᱚ ᱨᱮ ᱟᱞᱚᱭ ᱦᱮᱡ ᱟᱵᱚᱱ ᱢᱟ, ᱚᱱᱟ ᱠᱷᱟᱹᱛᱤᱨ᱾ ᱟᱨ ᱱᱚᱣᱟ ᱪᱟᱭ, ᱱᱚᱣᱟ ᱠᱚ, ᱱᱚᱣᱟ ᱡᱟᱦᱟᱸ ᱥᱩᱠᱷᱟ ᱦᱟᱱᱟ ᱱᱟᱣᱟ ᱟᱨ ᱡᱤᱞ ᱠᱚ, ᱱᱚᱣᱟ ᱵᱚᱱ ᱚᱥᱩᱵᱤᱫᱷᱟ ᱞᱮᱱᱠᱷᱟᱱ ᱡᱤᱞ ᱠᱚᱫᱚ ᱠᱤᱪᱷᱩ ᱫᱤᱱ ᱵᱟᱝ ᱵᱚᱱ ᱡᱚᱢᱟ᱾ ᱵᱮᱥ ᱱᱚᱣᱟ ᱜᱷᱟᱨᱮᱞᱩ ᱱᱩᱥᱠᱟ ᱮᱯᱞᱟᱭ ᱠᱟᱛᱮ ᱠᱤᱪᱷᱩ ᱫᱤᱱ ᱵᱚᱱ ᱵᱚᱱᱫᱚ ᱦᱟᱛᱟᱲ ᱢᱟ, ᱟᱨ ᱚᱱᱟ ᱛᱟᱭᱚᱢ ᱱᱚᱣᱟ ᱡᱤᱞ ᱦᱟᱹᱠᱩ ᱫᱚ ᱟᱨᱦᱚᱸ ᱵᱚ ᱡᱚᱢ ᱨᱩᱣᱟᱹᱲ ᱫᱟᱲᱮᱭᱟᱜᱼᱟ᱾ ᱟᱨ ᱚᱱᱟ ᱱᱚᱣᱟ ᱛᱚᱣᱟ ᱫᱚ ᱪᱮᱫ ᱞᱮᱠᱟ ᱠᱟᱛᱮ ᱡᱚᱢ ᱦᱩᱭᱩᱜᱼᱟ, ᱫᱮᱞᱟ ᱛᱚᱵᱮᱧ ᱞᱟᱹᱭ ᱟᱵᱚᱱ ᱜᱮ᱾ ᱱᱚᱣᱟ ᱛᱚᱣᱟ ᱫᱚ ᱱᱚᱜᱼᱚᱭ ᱢᱤᱫ ᱜᱤᱞᱟᱹᱥ ᱛᱚᱣᱟ, ᱱᱚᱣᱟ ᱢᱤᱫ ᱜᱤᱞᱟᱹᱥ ᱛᱚᱣᱟ ᱪᱟᱦᱮ ᱜᱟᱹᱭ ᱛᱚᱣᱟ ᱦᱩᱭᱩᱜ, ᱪᱟᱦᱮ ᱢᱮᱨᱚᱢ ᱛᱚᱣᱟ ᱦᱩᱭᱩᱜ, ᱮᱠᱷᱮᱱ ᱵᱤᱛᱠᱤᱞ ᱛᱚᱣᱟ ᱫᱚ ᱵᱟᱝᱟ᱾ ᱱᱚᱣᱟ ᱛᱚᱣᱟ ᱞᱚᱞᱚᱭ ᱵᱤᱱ, ᱞᱚᱞᱚ ᱠᱟᱛᱮ ᱱᱩᱱᱟᱹᱜ ᱞᱚᱞᱚᱭ ᱵᱤᱱ, ᱞᱚᱞᱚ ᱠᱟᱛᱮ ᱨᱮᱭᱟᱲ ᱵᱤᱱ, ᱨᱮᱭᱟᱲ ᱠᱟᱛᱮ ᱱᱚᱝᱠᱟ ᱡᱮᱢᱚᱱ ᱠᱟᱹᱴᱩᱵ ᱮ ᱥᱟᱦᱟᱣ ᱞᱮᱠᱟ ᱠᱟᱹᱴᱩᱵ ᱡᱚᱵᱮ ᱜᱟᱱᱚᱜ ᱞᱮᱠᱟ ᱚᱱᱠᱟ ᱞᱚᱞᱚ ᱛᱟᱦᱮᱱ ᱢᱟ ᱡᱮᱢᱚᱱ, ᱢᱟᱱᱮ ᱩᱨᱜᱩᱢ ᱨᱮᱭᱟᱲ ᱩᱛᱟᱹᱨ ᱦᱚᱸ ᱵᱟᱝᱟ ᱟᱨ ᱞᱚᱞᱚ ᱩᱛᱟᱹᱨ ᱦᱚᱸ ᱵᱟᱝᱟ, ᱱᱤᱝᱠᱟᱹ ᱡᱮᱢᱚᱱ ᱠᱟᱹᱴᱩᱵ ᱮ ᱡᱚᱵᱮ ᱫᱟᱲᱮᱭᱟᱜ ᱞᱮᱠᱟ ᱚᱱᱠᱟᱱᱟᱜ ᱛᱚᱣᱟ ᱞᱚᱞᱚ ᱠᱟᱛᱮ ᱱᱚᱰᱮ ᱵᱤᱱ ᱫᱚᱦᱚ ᱠᱮᱜᱼᱟ᱾ ᱚᱱᱟ ᱛᱟᱭᱚᱢ ᱢᱤᱫᱴᱟᱝ ᱚᱱᱟ ᱱᱤᱵᱩ, ᱱᱚᱣᱟ ᱱᱤᱵᱩ ᱫᱚ, ᱱᱚᱣᱟ ᱫᱚ ᱞᱤᱞ ᱜᱮᱭᱟ, ᱟᱨ ᱱᱚᱝᱠᱟᱱᱟᱜ ᱱᱤᱵᱩ ᱵᱚᱱ ᱤᱭᱟᱹᱭᱟ, ᱞᱟᱜᱟᱣᱟ, ᱡᱮᱢᱚᱱ ᱥᱟᱥᱟᱝ ᱜᱮ ᱵᱤᱞᱤ ᱠᱚᱜ ᱢᱟ, ᱥᱟᱥᱟᱝ ᱜᱮ ᱵᱤᱞᱤ ᱠᱚᱜ ᱢᱟ᱾ ᱱᱚᱣᱟ ᱫᱚ ᱞᱤᱞ ᱜᱮᱭᱟ, ᱚᱱᱟ ᱠᱷᱟᱹᱛᱤᱨ ᱤᱧ ᱴᱷᱮᱱ ᱱᱚᱣᱟ ᱥᱟᱥᱟᱝᱟᱜ ᱵᱟᱹᱪᱩᱜᱼᱟ, ᱚᱱᱟ ᱠᱷᱟᱹᱛᱤᱨ ᱱᱚᱣᱟ ᱜᱤᱧ ᱫᱮᱠᱷᱟᱣᱮᱫᱼᱟ᱾ ᱟᱫᱚ ᱢᱮᱛᱟ ᱯᱮ ᱠᱟᱹᱱᱟᱹᱧ, ᱡᱚᱠᱷᱚᱱ ᱱᱚᱣᱟ ᱯᱮ ᱚᱨᱥᱚ ᱵᱟᱠᱷᱨᱟ ᱛᱮᱯᱮ ᱡᱚᱢᱟ, ᱚᱱᱟ ᱫᱚ ᱯᱩᱨᱟᱹ ᱡᱮᱢᱚᱱ ᱥᱟᱥᱟᱝ ᱜᱮ ᱛᱟᱦᱮᱱ ᱢᱟ᱾ ᱟᱫᱚ ᱱᱚᱣᱟ ᱱᱤᱵᱩ ᱟᱨ ᱛᱚᱣᱟ, ᱱᱚᱣᱟ ᱪᱮᱫ ᱞᱮᱠᱟ ᱠᱟᱛᱮ ᱵᱚ ᱡᱚᱢᱟ? ᱱᱚᱣᱟ ᱫᱚ ᱱᱚᱝᱠᱟ ᱠᱟᱛᱮ ᱵᱚ ᱡᱚᱢᱟ, ᱡᱮᱢᱚᱱ ᱢᱤᱫᱴᱟᱝ ᱟᱨ ᱢᱤᱫᱴᱟᱝ ᱱᱚᱣᱟ ᱞᱚᱞᱚ ᱛᱚᱣᱟ ᱢᱤᱫᱴᱟᱝ ᱡᱟᱦᱟᱱᱟᱜ ᱵᱟᱨᱛᱚᱱ ᱠᱤᱝᱵᱟ ᱜᱤᱱᱟᱹ ᱯᱞᱮᱴ ᱡᱟᱦᱟᱱᱟᱜ ᱜᱮ, ᱚᱱᱟ ᱟᱨ ᱱᱚᱣᱟ ᱪᱟᱢᱚᱪ ᱛᱮ, ᱦᱮᱸ, ᱱᱚᱣᱟ ᱪᱟᱢᱚᱪ ᱛᱮ ᱱᱚᱣᱟ ᱩᱨᱜᱩᱢ ᱛᱚᱣᱟ, ᱦᱮᱸ, ᱩᱨᱜᱩᱢ ᱛᱚᱣᱟ ᱱᱚᱝᱠᱟ ᱯᱩᱱ ᱪᱟᱢᱚᱪ ᱵᱚᱱ ᱦᱟᱛᱟᱣ ᱢᱟ᱾ ᱮᱠ, ᱫᱳ, ᱛᱤᱱ, ᱪᱟᱨ, ᱯᱩᱱ ᱪᱟᱢᱚᱪ ᱛᱚᱣᱟ᱾ ᱯᱩᱱ ᱪᱟᱢᱚᱪ ᱛᱚᱣᱟ ᱨᱮ ᱱᱚᱣᱟ ᱱᱤᱵᱩ ᱵᱚᱱ ᱠᱮᱪᱟᱜ ᱢᱟ᱾ ᱱᱚᱣᱟ ᱱᱤᱵᱩ ᱠᱮᱪᱟᱜ ᱠᱟᱛᱮ ᱱᱚᱰᱮ ᱦᱚᱸ ᱯᱩᱱ ᱴᱷᱚᱯ ᱜᱮᱵᱚ ᱞᱟᱜᱟᱣ ᱢᱟ᱾ ᱯᱩᱱ ᱴᱷᱚᱯ, ᱮᱠ, ᱫᱳ, ᱛᱤᱱ, ᱪᱟᱨ᱾ ᱦᱚᱸᱜᱼᱚᱭ ᱯᱩᱱ ᱴᱷᱚᱯ ᱵᱚ ᱞᱟᱜᱟᱣ ᱠᱮᱜᱼᱟ ᱯᱩᱱ ᱪᱟᱢᱚᱪ ᱨᱮ᱾ ᱱᱚᱣᱟ ᱢᱮᱥᱟ ᱠᱟᱛᱮ ᱟᱨ ᱵᱚᱱ ᱧᱩᱭ ᱢᱟ᱾ ᱱᱚᱝᱠᱟ ᱧᱩ ᱠᱟᱛᱮ ᱜᱮ ᱱᱚᱣᱟ ᱜᱤᱞᱟᱹᱥ, ᱢᱤᱫ ᱜᱤᱞᱟᱹᱥ ᱛᱚᱣᱟ ᱟᱨ ᱢᱤᱫᱴᱟᱝ ᱱᱚᱣᱟ ᱜᱚᱴᱟ ᱱᱤᱵᱩ, ᱱᱚᱝᱠᱟ ᱯᱩᱱ ᱯᱩᱱ ᱪᱟᱢᱚᱪ ᱠᱟᱛᱮ, ᱯᱩᱱ ᱯᱩᱱ ᱴᱷᱚᱯ ᱠᱟᱛᱮ ᱱᱚᱣᱟ ᱜᱤᱞᱟᱹᱥ ᱛᱚᱣᱟ ᱵᱚᱱ ᱧᱩ ᱪᱟᱵᱟᱭ ᱢᱟ᱾ ᱱᱚᱣᱟ ᱜᱤᱞᱟᱹᱥ ᱛᱚᱣᱟ ᱧᱩ ᱪᱟᱵᱟ ᱨᱮ ᱟᱫᱷᱟ ᱜᱷᱚᱱᱴᱟ ᱠᱷᱚᱱ ᱯᱚᱱᱮ ᱜᱷᱚᱱᱴᱟ ᱡᱮᱢᱚᱱ ᱥᱚᱢᱚᱭ ᱞᱟᱜᱟᱜ ᱢᱟ᱾ ᱩᱱᱟᱹᱜ ᱡᱮᱧ ᱵᱚᱰᱚᱡ ᱜᱚᱫ ᱟᱜ ᱱᱟ ᱟᱨ ᱦᱟᱲ ᱦᱟᱲᱤᱧ ᱧᱩ ᱜᱮᱭᱟ, ᱚᱱᱟ ᱨᱮᱫᱚ ᱵᱟᱭ ᱯᱷᱟᱭᱫᱟᱜᱼᱟ᱾ ᱱᱚᱣᱟ ᱛᱚᱣᱟ ᱫᱚ ᱱᱚᱝᱠᱟ ᱠᱟᱛᱮ ᱵᱚᱱ ᱧᱩᱭᱟ, ᱡᱮᱢᱚᱱ ᱯᱩᱱ ᱪᱟᱢᱚᱪ ᱛᱚᱣᱟ, ᱵᱟᱨ ᱵᱟᱨᱤᱧ ᱞᱟᱹᱭᱮᱜᱼᱟ, ᱯᱩᱱ ᱪᱟᱢᱚᱪ ᱛᱚᱣᱟ, ᱯᱩᱱ ᱪᱟᱢᱚᱪ, ᱯᱩᱱ ᱴᱷᱚᱯ ᱱᱤᱵᱩ᱾ ᱚᱱᱠᱟ ᱠᱟᱛᱮ ᱱᱚᱣᱟ ᱜᱤᱞᱟᱹᱥ ᱛᱚᱣᱟ ᱵᱚᱱ ᱧᱩᱭ ᱢᱟ᱾ ᱟᱨ ᱱᱚᱣᱟ ᱜᱤᱞᱟᱹᱥ ᱛᱚᱣᱟ ᱧᱩ ᱨᱮ ᱟᱫᱷᱟ ᱜᱷᱚᱱᱴᱟ ᱠᱷᱚᱱ ᱯᱚᱱᱮ ᱜᱷᱚᱱᱴᱟ ᱥᱚᱢᱚᱭ ᱞᱟᱜᱟᱜ ᱢᱟ᱾ ᱟᱨ ᱥᱮᱛᱟᱜ ᱢᱤᱫᱴᱟᱝ ᱱᱤᱵᱩ, ᱟᱹᱭᱩᱵ ᱢᱤᱫᱴᱟᱝ ᱱᱤᱵᱩ, ᱱᱚᱣᱟ ᱥᱮᱛᱟᱜ ᱢᱤᱫᱴᱟᱝ ᱱᱤᱢᱵᱩ ᱟᱨ ᱟᱹᱭᱩᱵ ᱢᱤᱫᱴᱟᱝ ᱱᱤᱢᱵᱩ᱾ ᱱᱚᱣᱟ ᱱᱤᱢᱵᱩ ᱱᱚᱝᱠᱟ ᱠᱟᱛᱮ ᱵᱚ ᱡᱚᱢ ᱤᱫᱤ ᱢᱟ, ᱠᱤᱪᱷᱩ ᱫᱤᱱ ᱵᱚ ᱡᱚᱢ ᱟᱠᱟᱫ ᱥᱮ, ᱟᱫᱚ ᱱᱚᱣᱟ ᱱᱚᱝᱠᱟ ᱪᱮᱨᱦᱟ ᱡᱷᱟᱲᱟᱜ ᱟᱵᱚᱱ, ᱱᱚᱝᱠᱟ ᱪᱮᱨᱦᱟ ᱵᱚᱱ ᱡᱷᱟᱲᱟᱣ ᱤᱫᱤᱜᱼᱟ᱾ ᱛᱟᱭᱚᱢ ᱫᱚ ᱚᱱᱟ ᱡᱟᱦᱟᱸ ᱵᱷᱤᱛᱨᱤ ᱨᱮᱦᱚᱸ ᱡᱩᱫᱤ ᱚᱢᱚᱱ ᱟᱠᱟᱱᱟ, ᱵᱷᱤᱛᱨᱤ ᱨᱮᱱᱟᱜ ᱚᱨᱥᱚ ᱵᱷᱤᱛᱨᱤ ᱨᱮ ᱯᱷᱩᱞᱟᱹᱣ ᱟᱠᱟᱱᱟ, ᱚᱱᱟ ᱦᱚᱸ ᱪᱟᱵᱟᱜᱼᱟ᱾ ᱟᱨ ᱡᱩᱫᱤ ᱵᱟᱨᱦᱮ ᱨᱮᱱᱟᱜ ᱠᱟᱱᱟ, ᱚᱱᱟ ᱦᱚᱸ ᱪᱟᱵᱟᱜᱼᱟ᱾ ᱟᱨ ᱡᱩᱫᱤ ᱚᱱᱠᱟ ᱦᱟᱹᱥᱩ ᱠᱟᱱᱟ, ᱧᱩ ᱧᱩ ᱛᱮᱜᱮ ᱟᱹᱵᱤᱱᱟᱜ ᱚᱱᱟ ᱡᱟᱦᱟᱸ ᱦᱟᱹᱥᱩᱭᱮᱫ ᱵᱤᱱᱟ, ᱚᱱᱟ ᱦᱚᱸ ᱪᱟᱵᱟᱜᱼᱟ, ᱚᱱᱟ ᱦᱚᱸ ᱥᱚᱸᱜᱮ ᱪᱟᱵᱟᱜᱼᱟ᱾ ᱱᱚᱝᱠᱟ ᱡᱮᱢᱚᱱ ᱧᱩᱭᱮᱫᱼᱟ ᱵᱤᱱ, ᱦᱟᱹᱥᱩᱭᱤᱧ ᱠᱟᱱᱟ, ᱱᱤᱛᱚᱜ ᱜᱤᱧ ᱧᱟᱢ ᱟᱹᱜᱩ ᱠᱮᱜᱼᱟ ᱡᱟᱦᱟᱱᱟᱜ ᱞᱮᱠᱟ ᱜᱮ, ᱚᱱᱟ ᱧᱩᱭ ᱵᱤᱱ, ᱮᱱᱠᱷᱟᱱ ᱪᱟᱵᱟᱜᱼᱟ᱾ ᱟᱫᱚ ᱚᱱᱟ ᱠᱷᱟᱹᱛᱤᱨ ᱱᱚᱣᱟ ᱡᱟᱦᱟᱸᱭ ᱡᱟᱦᱟᱸᱭ ᱠᱚᱠᱚ ᱚᱥᱩᱵᱤᱫᱷᱟᱜ ᱠᱟᱱᱟ, ᱩᱱᱠᱩ ᱠᱚ ᱫᱟᱭᱟ ᱠᱟᱛᱮ ᱵᱚᱱ ᱥᱮᱭᱟᱨ ᱟᱠᱚ ᱢᱟ᱾ ᱪᱮᱫᱟᱜ ᱵᱟᱝᱢᱟ ᱱᱚᱣᱟ ᱫᱚ ᱟᱹᱰᱤ ᱵᱮᱥ ᱱᱤᱨᱟᱞᱚᱭ ᱨᱟᱱ ᱠᱟᱱᱟ, ᱪᱮᱫ ᱦᱚᱸ ᱚᱥᱩᱵᱤᱫᱷᱟ ᱵᱟᱝ ᱠᱟᱱᱟ᱾ ᱟᱨ ᱰᱟᱠᱛᱟᱨ ᱚᱲᱟᱜ ᱪᱟᱞᱟᱜ ᱢᱟᱲᱟᱝ ᱨᱮ ᱡᱩᱫᱤ ᱱᱚᱣᱟ ᱠᱚᱛᱮ ᱜᱷᱟᱨᱮᱞᱩ ᱱᱩᱥᱠᱟ ᱛᱮᱵᱚᱱ ᱵᱷᱟᱜᱮᱜᱼᱟ, ᱛᱟᱦᱚᱞᱮ ᱟᱹᱰᱤ ᱱᱟᱯᱟᱭ ᱨᱮᱱᱟᱜ ᱠᱟᱛᱷᱟ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ, ᱡᱚᱦᱟᱨ᱾